ᱠᱷᱟᱹᱞᱤ ᱱᱩᱭ ᱫᱚ ᱯᱚᱭᱥᱟᱭ ᱠᱟᱢᱟᱣ ᱛᱟᱞᱮᱭᱟ᱾ ᱯᱚᱭᱥᱟᱭ ᱠᱟᱢᱟᱣ, ᱟᱨ ᱱᱩᱭ ᱠᱚᱲᱟ ᱫᱚ ᱯᱩᱨᱟᱹ ᱪᱷᱚᱡ ᱢᱮᱱᱟᱭ ᱛᱟᱞᱮᱭᱟ ᱦᱟᱹᱱᱤ᱾ ᱟᱨ ᱚᱠᱚᱭ ᱠᱚ ᱠᱩᱥᱤᱭᱟᱭ ᱠᱷᱟᱡ ᱦᱟᱸᱜ ᱠᱚᱢᱮᱱᱴ ᱨᱮᱯᱮ ᱞᱟᱹᱭ ᱜᱚᱫ ᱠᱟᱜᱼᱟ᱾ ᱦᱮᱸ᱾ ᱱᱚᱢᱵᱚᱨ ᱯᱮ ᱠᱩᱞᱟ᱾ ᱱᱚᱜᱼᱚᱭ ᱱᱚᱛᱮ ᱨᱮ ᱢᱤᱫᱴᱮᱱ᱾ ᱦᱮᱞᱳ ᱜᱟᱭᱤᱥ, ᱩᱱᱤ ᱪᱩᱢᱩᱠ ᱠᱚᱲᱟ ᱯᱮ ᱧᱮᱞ ᱠᱮᱫᱮ ᱛᱟᱞᱮᱭᱟ, ᱩᱱᱤ ᱫᱚ ᱯᱩᱨᱟᱹ ᱥᱤᱝᱜᱮᱞ ᱵᱚᱭ ᱠᱟᱱ ᱛᱟᱞᱮᱭᱟᱭ᱾ ᱟᱫᱚ ᱢᱚᱛᱞᱚᱵ ᱠᱤ ᱟᱯᱮ ᱥᱮᱫ ᱨᱮᱱ ᱚᱱᱠᱟᱱ ᱠᱩᱲᱤ ᱦᱮᱱᱟᱜ ᱠᱚ ᱠᱷᱟᱡ, ᱪᱮᱫ ᱠᱚ ᱢᱮᱱᱟ, ᱱᱚᱢᱵᱚᱨ ᱠᱚ ᱢᱮᱥᱮᱡᱽ ᱜᱚᱫ ᱠᱟᱜ ᱯᱮ, ᱡᱮᱢᱚᱱᱮ ᱯᱟᱴᱟᱣ ᱯᱮᱭᱟ᱾ ᱟᱹᱰᱤ ᱢᱚᱡᱽ ᱠᱟᱹᱢᱤ, ᱯᱩᱨᱟᱹ ᱠᱟᱹᱢᱤ ᱠᱚᱲᱟ ᱠᱟᱱ ᱛᱟᱞᱮᱭᱟ, ᱟᱹᱰᱤ ᱵᱷᱟᱨᱟᱱ ᱠᱚᱲᱟ ᱠᱟᱱ ᱛᱟᱞᱮᱭᱟ᱾ ᱧᱮᱞ ᱢᱟᱯᱮ ᱧᱮᱞ ᱠᱮᱫᱮ ᱜᱮ, ᱯᱩᱨᱟᱹ ᱪᱷᱚᱡ ᱜᱮ ᱛᱟᱞᱮᱭᱟᱭ᱾ ᱟᱫᱚ ᱚᱱᱟ ᱤᱭᱟᱹᱛᱮ ᱟᱯᱮ ᱴᱷᱮᱱ ᱨᱤᱠᱩᱭᱮᱥᱴ ᱤᱧ ᱠᱷᱚᱡᱚᱜ ᱠᱟᱱᱟ, ᱡᱩᱫᱤ ᱦᱩᱭ ᱫᱟᱲᱮᱭᱟᱜ ᱠᱷᱟᱡ ᱫᱚ ᱠᱚᱢᱮᱱᱴ ᱵᱚᱠᱥ ᱨᱮ ᱟᱯᱮᱭᱟᱜ ᱱᱚᱢᱵᱚᱨ ᱯᱮ ᱠᱩᱞ ᱜᱚᱫ ᱠᱟᱜᱼᱟ, ᱟᱨ ᱟᱡ ᱛᱮᱜᱮ ᱱᱚᱰᱮ ᱮᱠᱥᱮᱯᱴ ᱯᱮᱭᱟ ᱦᱟᱸᱜ, ᱟᱡ ᱛᱮᱜᱮ ᱠᱚᱞ ᱯᱮᱭᱟ᱾ ᱴᱷᱤᱠ ᱜᱮᱭᱟ, ᱟᱨ ᱢᱤᱫ ᱫᱚᱢ ᱫᱮᱠᱷᱟᱣ ᱟᱠᱚ ᱢᱮᱥᱮ, ᱪᱩᱢᱩᱠ ᱠᱚᱲᱟ᱾ ᱢᱟ ᱦᱟᱹᱱᱤ ᱛᱚᱵᱮ ᱱᱚᱜᱼᱚᱭ ᱵᱚᱰᱤ ᱠᱚ ᱠᱷᱟᱛᱟᱨᱱᱟᱠ ᱢᱮᱱᱟᱜ ᱛᱟᱭᱟ᱾ ᱦᱳᱭ᱾ ᱪᱚᱞᱚ, ᱴᱷᱤᱠ ᱜᱮᱭᱟ ᱛᱚ᱾ ᱟᱨ ᱦᱟᱱᱠᱩ ᱦᱟᱱᱛᱮ ᱨᱮ ᱛᱷᱚᱲᱟ ᱛᱷᱚᱲᱟ ᱫᱚ, ᱩᱱᱠᱩ ᱫᱚ ᱟᱹᱰᱤ ᱡᱷᱟᱹᱞ ᱨᱮ ᱢᱮᱱᱟᱜ ᱠᱚᱣᱟ, ᱜᱟᱡᱟᱲ ᱨᱮ ᱵᱟᱠᱚ ᱧᱮᱞ ᱧᱟᱢᱚᱜ ᱠᱟᱱᱟ᱾ ᱮ ᱵᱟᱹᱵᱩ, ᱦᱮᱡ ᱞᱮᱢ, ᱦᱮᱡ ᱞᱮᱢ᱾ ᱩᱱᱤ ᱢᱤᱫᱴᱮᱱ ᱦᱤᱡᱩᱜ ᱠᱟᱱᱟ ᱦᱟᱸᱜ, ᱛᱚ ᱩᱱᱤ ᱦᱚᱸ ᱨᱟᱭᱰᱟᱨ ᱠᱟᱱ ᱛᱟᱞᱮᱭᱟ᱾ ᱦᱮᱸ, ᱱᱤᱛᱚᱜ ᱦᱤᱡᱩᱜ ᱠᱟᱱᱟ, ᱩᱱᱤ ᱦᱚᱸ ᱵᱟᱨᱟᱝ ᱦᱤᱨᱳ ᱠᱟᱱ ᱛᱟᱞᱮ ᱜᱮᱭᱟ᱾ ᱠᱷᱟᱛᱟᱨᱱᱟᱠ ᱦᱤᱨᱳ ᱠᱟᱱᱟᱭ᱾ ᱞᱟᱦᱟ ᱪᱤᱠᱟ ᱛᱩᱞ ᱦᱚᱪᱚᱭ ᱢᱮ᱾ ᱟᱪᱪᱷᱟ᱾ ᱚᱠᱟ ᱪᱟᱞᱟᱜ ᱠᱟᱱᱟᱭ ᱠᱩᱲᱤ ᱯᱚᱴᱟᱣ? ᱩᱱᱤ, ᱤᱧ ᱫᱚᱧ ᱢᱮᱱᱫᱟ ᱯᱟᱥᱮᱡ ᱩᱱᱤ ᱫᱚ ᱠᱩᱲᱤ ᱯᱚᱴᱟᱣ ᱪᱟᱞᱟᱜ ᱠᱟᱱᱟ, ᱟᱫᱚ ᱢᱚᱛᱞᱚᱵ ᱠᱤ ᱮᱭᱥᱮ ᱚᱱᱠᱟᱱ ᱠᱟᱛᱷᱟ ᱵᱟᱝ ᱠᱟᱱᱟ᱾ ᱩᱱᱤ ᱫᱚ ᱴᱤᱭᱩᱥᱚᱱᱮ ᱪᱟᱞᱟᱜ ᱠᱟᱱᱟ, ᱟᱫᱚᱭ ᱢᱮᱱᱫᱟ ᱞᱟᱹᱴᱩᱜ ᱨᱮᱱ ᱴᱟᱭᱤᱢ ᱱᱤᱛᱚᱜ ᱵᱮ ᱴᱟᱭᱤᱢ ᱦᱩᱭᱩᱜ ᱠᱟᱱᱟ, ᱟᱫᱚ ᱩᱱᱤ ᱫᱚ ᱡᱚᱞᱫᱤ ᱧᱚᱜ ᱪᱟᱞᱟᱜ ᱦᱩᱭᱩᱜ ᱛᱤᱧᱟᱹ, ᱟᱫᱚ ᱚᱱᱟ ᱤᱭᱟᱹᱛᱮ ᱪᱟᱞᱟᱣ ᱮᱱᱟ᱾ ᱟᱫᱚ ᱩᱱᱤ ᱥᱟᱶ ᱫᱚ ᱩᱱᱟᱹᱜ ᱵᱟᱵᱚᱱ ᱧᱟᱯᱟᱢ ᱫᱟᱲᱮᱭᱟᱫᱟ᱾ ᱪᱚᱞᱚ, ᱟᱨ ᱴᱷᱤᱠ ᱫᱚᱥᱨᱟ ᱜᱮᱭᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ ᱩᱱᱤ ᱥᱟᱶ ᱫᱚ᱾ ᱦᱮᱸ, ᱩᱱᱤ ᱦᱚᱸ ᱟᱹᱰᱤ ᱠᱟᱹᱢᱤ ᱨᱮ ᱢᱮᱱᱟᱭᱟ᱾ ᱟᱨ ᱫᱮᱞᱟ ᱛᱚᱵᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱱᱚᱛᱮ ᱟᱸᱡᱚᱢ ᱯᱮ, ᱟᱹᱞᱤᱧ ᱦᱚᱸᱞᱤᱧ ᱩᱰᱩᱠ ᱠᱟᱱᱟ ᱱᱤᱛᱚᱜ, ᱢᱚᱛᱞᱚᱵ ᱠᱤ ᱱᱚᱜᱼᱚᱭ ᱵᱟᱭᱤᱠ ᱯᱮ ᱧᱮᱞᱮᱫ ᱠᱟᱱ ᱜᱮᱭᱟ, ᱵᱟᱡᱟᱨ ᱥᱮᱫ ᱮᱭᱥᱮ ᱫᱟᱬᱟ ᱵᱟᱲᱟᱭ᱾ ᱚᱲᱟᱜ ᱨᱮ ᱫᱩᱲᱩᱵ ᱫᱩᱲᱩᱵ ᱛᱮᱞᱤᱧ ᱵᱳᱨ ᱪᱟᱵᱟᱭᱮᱱᱟ, ᱛᱚ ᱪᱮᱫ ᱮᱢ ᱪᱤᱠᱟᱹᱭᱟ? ᱪᱚᱞᱚ ᱜᱷᱩᱢᱟᱹᱜ ᱞᱤᱧ ᱪᱟᱞᱟᱜᱼᱟ, ᱪᱟᱞᱟᱜ ᱟᱹᱞᱤᱧ, ᱟᱫᱚᱞᱤᱧ ᱠᱳᱥᱤᱥ ᱠᱟᱜᱼᱟ ᱱᱤᱛᱚᱜ ᱫᱚᱞᱤᱧ ᱩᱰᱩᱠᱚᱜ ᱞᱟᱹᱜᱤᱫ ᱱᱤᱛᱚᱜ᱾ ᱟᱫᱚ ᱢᱚᱛᱞᱚᱵ ᱠᱤ ᱢᱟᱨᱠᱮᱴ ᱥᱮᱫ ᱪᱟᱞᱟᱣ ᱠᱟᱛᱮᱫ ᱞᱤᱧ ᱪᱮᱫ ᱠᱚ ᱪᱮᱫ ᱠᱚ ᱵᱟᱝ ᱡᱚᱛᱚ ᱦᱟᱸᱜ ᱞᱤᱧ ᱵᱟᱰᱟᱭ ᱦᱚᱪᱚᱭᱮᱫ ᱯᱮᱭᱟ, ᱠᱚᱱᱴᱤᱱᱤᱭᱩ ᱨᱮ ᱵᱷᱤᱰᱤᱭᱳ ᱨᱮᱜᱮ ᱛᱟᱦᱮᱱ ᱯᱮ᱾ ᱴᱷᱤᱠ ᱜᱮᱭᱟ, ᱤᱱᱠᱟ ᱜᱮ ᱞᱟᱦᱟ ᱥᱮᱫ ᱫᱚ ᱠᱚᱱᱴᱤᱱᱤᱭᱩ ᱛᱟᱦᱮᱱ ᱯᱮ, ᱡᱚᱛᱚ ᱯᱮ ᱵᱟᱰᱟᱭ ᱧᱟᱢᱟ᱾ ᱴᱷᱤᱠ ᱜᱮᱭᱟ ᱛᱚᱵᱮ, ᱪᱚᱞᱚ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱪᱚᱞᱚ ᱞᱟᱦᱟ ᱥᱮᱫ ᱵᱚᱱ ᱧᱮᱞ ᱠᱟᱜ ᱞᱮᱜᱮ᱾ ᱦᱮᱞᱳ ᱜᱟᱭᱤᱥ, ᱪᱮᱫ ᱤᱧ ᱢᱮᱱᱟ, ᱫᱩᱢᱠᱟ ᱨᱮ ᱱᱚᱰᱮ ᱯᱩᱨᱟᱹ ᱵᱷᱤᱲ ᱦᱮᱱᱟᱜᱼᱟ, ᱢᱚᱛᱞᱚᱵ ᱠᱤ ᱪᱟᱞᱟᱜ ᱞᱟᱹᱜᱤᱫ ᱦᱚᱸ ᱢᱩᱥᱠᱤᱞ ᱜᱮ᱾ ᱟᱵᱚ ᱦᱚᱸ ᱯᱩᱨᱟᱹ ᱱᱚᱰᱮ ᱯᱩᱨᱟᱹ ᱞᱮ ᱥᱴᱚᱯ ᱠᱟᱱᱟ, ᱯᱩᱨᱟᱹ ᱵᱷᱤᱲ ᱜᱮ᱾ ᱨᱮ ᱯᱮᱨᱮᱡ ᱜᱮ ᱦᱮᱱᱟᱜ ᱞᱮᱭᱟ, ᱯᱩᱨᱟᱹ ᱵᱷᱤᱲ ᱦᱮᱱᱟᱜᱼᱟ᱾ ᱪᱮᱫ ᱢᱮᱱᱟᱜᱼᱟ, ᱜᱟᱹᱰᱤ ᱦᱚᱸ ᱵᱟᱝ ᱵᱟᱲᱟᱜ ᱠᱟᱱᱟ, ᱯᱩᱨᱟᱹ ᱵᱷᱤᱲ᱾